ᱟᱹᱰᱤ ᱟᱢᱫᱟ ᱜᱮ ᱧᱮᱞᱚᱜ ᱠᱟᱱᱟ ᱱᱤᱛᱚᱜ ᱫᱤᱥᱚᱢ ᱫᱩᱱᱤᱭᱟᱹ ᱨᱮ ᱟᱹᱰᱤ ᱠᱟᱡᱟᱠ ᱦᱚᱲ ᱠᱚ ᱟᱫᱚᱜ ᱠᱟᱱᱟ᱾ ᱚᱠᱚᱭ ᱫᱚ ᱚᱱᱠᱟ ᱯᱟᱜᱽᱞᱟ ᱠᱟᱛᱮ ᱠᱚ ᱟᱫᱚᱜ ᱠᱟᱱᱟ, ᱚᱠᱚᱭ ᱫᱚ ᱨᱟᱸᱜᱟᱣ ᱛᱮᱠᱚ ᱫᱟᱹᱲ ᱯᱷᱟᱨᱟᱠᱚᱜ ᱠᱟᱱᱟ, ᱟᱨ ᱚᱠᱚᱭ ᱫᱚᱠᱚ ᱠᱤᱰᱱᱟᱯᱮᱫ ᱠᱚᱣᱟ᱾ ᱦᱟᱨᱟ ᱵᱩᱨᱩ ᱠᱟᱛᱮ ᱟᱫᱚᱜ ᱠᱟᱱ ᱠᱚ, ᱚᱱᱟ ᱢᱟ ᱡᱩᱫᱟᱹ ᱠᱟᱛᱷᱟ ᱠᱟᱱᱟ, ᱠᱟᱨᱚᱱ ᱩᱱᱤ ᱫᱚ ᱪᱮᱫ ᱪᱚ ᱵᱟᱹᱲᱤᱡ ᱢᱮᱱᱟᱜ ᱛᱟᱭᱟ ᱥᱮ ᱪᱮᱫ ᱚᱱᱠᱟᱱᱟᱜ ᱪᱚᱭ ᱫᱳᱥ ᱠᱟᱫᱟ, ᱵᱟᱹᱲᱤᱡ ᱮ ᱠᱟᱹᱢᱤ ᱠᱟᱫᱟ, ᱚᱱᱟ ᱠᱷᱟᱹᱛᱤᱨ ᱮ ᱟᱫ ᱟᱠᱟᱱᱟ, ᱴᱷᱤᱠ ᱜᱮᱭᱟ᱾ ᱢᱮᱱᱠᱷᱟᱱ ᱦᱩᱰᱤᱧ ᱨᱮ ᱡᱟᱦᱟᱸᱭ ᱠᱚ ᱟᱫᱚᱜ ᱠᱟᱱᱟ, ᱦᱩᱰᱤᱧ ᱨᱮ ᱡᱟᱦᱟᱸᱭ ᱠᱚ ᱟᱫᱚᱜ ᱠᱟᱱᱟ, ᱡᱟᱦᱟᱸ ᱞᱮᱠᱟ ᱵᱷᱤᱲ ᱛᱟᱞᱟ ᱠᱷᱚᱡ ᱠᱚ ᱟᱫᱚᱜ ᱠᱟᱱᱟ ᱚᱠᱚᱭ ᱠᱚᱫᱚ, ᱚᱠᱚᱭ ᱫᱚᱠᱚ ᱟᱹᱠᱷᱨᱤᱧ ᱜᱤᱰᱤ ᱠᱟᱠᱚ ᱠᱟᱱᱟ᱾ ᱟᱹᱠᱷᱨᱤᱧ ᱜᱤᱰᱤ ᱫᱚ ᱪᱮᱫ ᱞᱮᱠᱟ? ᱡᱟᱦᱟᱸᱭᱴᱟᱜ ᱜᱚᱜᱚ ᱵᱟᱵᱟ ᱨᱮᱱ ᱜᱤᱫᱽᱨᱟᱹ ᱟᱭᱢᱟ ᱢᱮᱱᱟᱜ ᱠᱚᱛᱟᱭᱟ, ᱢᱮᱱᱠᱷᱟᱱ ᱩᱱᱟᱹᱜ ᱰᱷᱮᱨ ᱜᱤᱫᱽᱨᱟᱹ ᱟᱹᱥᱩᱞ ᱫᱚ ᱚᱥᱚᱢᱵᱷᱚᱵ ᱜᱮᱭᱟ᱾ ᱥᱮ ᱱᱩᱱᱟᱹᱜ ᱰᱷᱮᱨ ᱜᱤᱫᱽᱨᱟᱹ ᱫᱚᱦᱚ ᱠᱟᱛᱮᱧ ᱪᱤᱠᱟ ᱠᱚᱣᱟ? ᱢᱤᱫᱴᱟᱝ ᱜᱤᱫᱽᱨᱟᱹ ᱫᱚ ᱮᱢᱟᱣᱟᱭ ᱞᱟᱹᱜᱤᱫ, ᱮᱢᱟᱣᱟᱠᱚ ᱞᱟᱹᱜᱤᱫ ᱡᱟᱦᱟᱸᱭ ᱵᱟᱝ ᱡᱟᱦᱟᱸᱭ ᱠᱚ ᱟᱹᱥᱩᱞᱮᱭᱟ᱾ ᱟᱫᱚ ᱱᱚᱝᱠᱟᱱᱟᱜ ᱜᱩᱱᱟᱹᱱ ᱠᱟᱛᱮ ᱠᱚ ᱟᱹᱠᱷᱨᱤᱧ ᱜᱤᱰᱤ ᱠᱟᱠᱚ ᱠᱟᱱᱟ᱾ ᱢᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮ ᱱᱚᱝᱠᱟᱱ ᱢᱤᱫᱴᱟᱝ ᱜᱷᱚᱴᱚᱱᱟ ᱟᱯᱮ ᱛᱟᱞᱟᱨᱮᱧ ᱞᱟᱹᱭᱟ, ᱡᱟᱦᱟᱸ ᱫᱚ ᱩᱱᱤ ᱫᱚ ᱦᱩᱰᱤᱧ ᱨᱮᱜᱮ ᱠᱚ ᱤᱫᱤ ᱞᱮᱫᱮᱭᱟ᱾ ᱦᱩᱰᱤᱧ ᱨᱮᱜᱮ ᱠᱚ ᱤᱫᱤ ᱞᱮᱫᱮᱭᱟ, ᱡᱟᱦᱟᱸ ᱫᱚ ᱚᱲᱟᱜ ᱫᱩᱣᱟᱹᱨ ᱚᱠᱟᱨᱮ ᱠᱟᱱ ᱛᱟᱭᱟ, ᱡᱟᱱᱟᱢ ᱚᱲᱟᱜ ᱚᱠᱚᱭ ᱠᱟᱱ ᱛᱟᱭᱟ ᱠᱚ ᱜᱚᱜᱚ ᱵᱟᱵᱟ, ᱧᱩᱛᱩᱢ ᱫᱚᱭ ᱵᱟᱰᱟᱭᱟ, ᱢᱮᱱᱠᱷᱟᱱ ᱜᱚᱜᱚ ᱵᱟᱵᱟ ᱚᱠᱚᱭ ᱠᱟᱱᱟ ᱠᱚ, ᱚᱠᱟ ᱞᱮᱠᱟ ᱠᱚ ᱧᱮᱞᱚᱜᱼᱟ, ᱚᱠᱟ ᱟᱹᱛᱩ ᱨᱮᱱ ᱠᱟᱱᱟᱭ, ᱟᱫᱚ ᱡᱟᱦᱟᱸᱭ ᱟᱡ ᱨᱮᱱ ᱵᱚᱭᱦᱟ ᱠᱚᱠᱚ ᱛᱟᱦᱮᱸ ᱠᱟᱱᱟ ᱩᱱᱠᱩ ᱠᱚᱣᱟᱜ ᱧᱩᱛᱩᱢ ᱦᱚᱸᱭ ᱞᱟᱹᱭ ᱫᱟᱲᱮᱭᱟᱜ ᱠᱟᱱᱟ, ᱥᱟᱞᱟᱜ ᱛᱮ ᱜᱚᱜᱚ ᱵᱟᱵᱟ ᱠᱚᱣᱟᱜ ᱧᱩᱛᱩᱢᱮ ᱞᱟᱹᱭ ᱫᱟᱲᱮᱭᱟᱜ ᱠᱟᱱᱟ, ᱟᱨ ᱟᱹᱛᱩ ᱨᱮᱱᱟᱜ ᱧᱩᱛᱩᱢ ᱵᱟᱭ ᱞᱟᱹᱭ ᱫᱟᱲᱮᱭᱟᱜ ᱠᱟᱱᱟ, ᱟᱨ ᱡᱟᱦᱟᱸ ᱨᱮ ᱢᱮᱱᱟᱭᱟ ᱚᱱᱟ ᱢᱟᱯᱮ ᱵᱩᱡᱷᱟᱹᱜ ᱠᱟᱱ ᱜᱮ᱾ ᱱᱤᱛᱚᱜ ᱫᱚ ᱩᱱᱤ ᱫᱚ ᱦᱟᱨᱟ ᱡᱩᱣᱟᱹᱱ ᱠᱟᱛᱮ ᱡᱟᱢᱟᱭ ᱟᱠᱟᱱᱟᱭ, ᱡᱟᱢᱟᱭ ᱠᱟᱛᱮ ᱜᱤᱫᱽᱨᱟᱹ ᱠᱚᱠᱚ ᱦᱩᱭ ᱟᱠᱟᱱ ᱛᱟᱭᱟ᱾ ᱟᱨ ᱩᱱᱤ ᱫᱚ ᱟᱹᱫᱤᱵᱟᱹᱥᱤ ᱥᱟᱱᱛᱟᱞ ᱠᱩᱲᱤ ᱠᱟᱱᱟᱭ, ᱟᱹᱫᱤᱵᱟᱹᱥᱤ ᱛᱟᱞᱟ ᱨᱮᱜᱮ ᱮᱴᱟᱜ ᱡᱟᱹᱛᱤ ᱴᱷᱮᱡ ᱮ ᱡᱟᱢᱟᱭ ᱟᱠᱟᱱᱟ᱾ ᱴᱷᱤᱠ ᱜᱮᱭᱟ, ᱟᱫᱚ ᱱᱤᱭᱟᱹ ᱵᱷᱤᱰᱤᱭᱳ ᱨᱮᱵᱚᱱ ᱵᱟᱰᱟᱭᱟ ᱩᱱᱤ ᱡᱟᱦᱟᱸᱭ ᱟᱫ ᱟᱠᱟᱱ ᱠᱩᱲᱤ, ᱡᱟᱦᱟᱸᱭ ᱫᱚ ᱦᱩᱰᱤᱧ ᱨᱮ 2-3 ᱵᱚᱪᱷᱚᱨ ᱨᱮ ᱟᱫ ᱞᱮᱱ, ᱨᱚᱲ ᱪᱮᱫᱚᱜ ᱚᱵᱚᱥᱛᱷᱟ ᱨᱮ ᱟᱫ ᱞᱮᱱ, ᱟᱨ ᱱᱤᱛᱚᱜ ᱯᱨᱟᱭ 20-30 ᱵᱚᱪᱷᱚᱨ ᱞᱮᱠᱟ ᱵᱚᱭᱚᱥ ᱦᱩᱭ ᱟᱠᱟᱱ ᱛᱟᱭᱟ᱾ ᱢᱟ ᱟᱫᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ ᱢᱩᱪᱟᱹᱫ ᱫᱷᱟᱹᱵᱤᱡ᱾ ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱫᱚ ᱩᱱᱤ ᱡᱟᱦᱟᱸᱭ ᱠᱩᱲᱤ ᱦᱚᱲ ᱠᱟᱹᱴᱤᱡ ᱨᱮ ᱟᱫ ᱞᱮᱱ, ᱟᱨ ᱱᱤᱛᱚᱜ ᱜᱚᱜᱚ ᱵᱟᱵᱟ ᱫᱚᱠᱚ ᱩᱭᱦᱟᱹᱨᱮᱫ ᱠᱚ, ᱫᱤᱥᱟᱹᱭᱮᱫ ᱠᱚᱣᱟ, ᱩᱱᱠᱩ ᱥᱟᱛᱮᱜ ᱧᱟᱯᱟᱢ ᱥᱟᱱᱟᱭᱮ ᱠᱟᱱᱟ᱾ ᱟᱫᱚ ᱚᱱᱟ ᱠᱟᱹᱦᱱᱤ ᱜᱮᱵᱚᱱ ᱵᱟᱰᱟᱭᱟ᱾ ᱱᱩᱭ ᱡᱟᱦᱟᱸᱭ ᱟᱫ ᱞᱮᱱ, ᱱᱩᱭᱟᱜ ᱧᱩᱛᱩᱢ ᱫᱚ ᱦᱩᱭᱩᱜ ᱠᱟᱱᱟ ᱥᱩᱨᱚᱡᱽᱢᱩᱱᱤ ᱢᱟᱨᱰᱤ, ᱡᱟᱦᱟᱸᱭ ᱫᱚ ᱦᱩᱰᱤᱧ ᱨᱮ 2 ᱨᱮ ᱯᱟᱲᱦᱟᱜ ᱠᱟᱱ ᱛᱟᱦᱮᱱᱟ, ᱩᱱ ᱚᱠᱛᱚ ᱨᱮᱜᱮ ᱱᱩᱭ ᱫᱚ ᱥᱟᱺᱜᱤᱧ ᱥᱟᱹᱜᱟᱹᱭ ᱨᱮᱱ ᱡᱟᱦᱟᱸᱭ ᱢᱟᱢᱟᱭ ᱦᱩᱭᱩᱜ ᱠᱟᱱ ᱛᱟᱦᱮᱱᱟ, ᱩᱱᱤ ᱢᱟᱢᱟ ᱦᱚᱲ ᱜᱮ ᱵᱟᱝᱢᱟ ᱟᱠᱚ ᱚᱲᱟᱜ ᱠᱷᱚᱡ ᱫᱚ ᱤᱫᱤ ᱞᱮᱫᱮᱭᱟ᱾ ᱡᱚᱠᱷᱚᱱ ᱠᱚ ᱤᱫᱤᱭᱮᱫᱮ ᱠᱟᱱ ᱛᱟᱦᱮᱱᱚᱜᱼᱟ, ᱩᱱ ᱡᱚᱠᱷᱚᱡ ᱩᱱᱤ ᱡᱟᱦᱟᱸᱭ ᱥᱩᱨᱚᱡᱽᱢᱩᱱᱤ ᱢᱟᱨᱰᱤ, ᱱᱩᱭ ᱫᱚ ᱵᱟᱰᱟᱭ ᱜᱮ ᱵᱟᱭ ᱵᱟᱰᱟᱭ ᱠᱟᱱᱟ ᱡᱮ ᱤᱧ ᱫᱚ ᱚᱠᱟ ᱛᱮᱠᱚ ᱤᱫᱤᱭᱮᱫᱤᱧ ᱠᱟᱱᱟ ᱟᱨ ᱪᱮᱫ ᱟᱹᱠᱷᱨᱤᱧ ᱠᱤᱫᱤᱧᱟ ᱥᱮ ᱠᱚ ᱪᱤᱠᱟ ᱠᱤᱫᱤᱧᱟ, ᱱᱚᱝᱠᱟ ᱵᱟᱭ ᱵᱟᱰᱟᱭ ᱠᱟᱱ ᱛᱟᱦᱮᱱᱚᱜᱼᱟ᱾ ᱟᱫᱚ ᱚᱱᱛᱮ ᱨᱮᱜᱮ ᱟᱹᱰᱤ ᱟᱭᱢᱟ ᱫᱤᱱᱮ ᱛᱟᱦᱮᱸᱭᱮᱱᱟ᱾ ᱦᱟᱨᱟᱭᱮᱱ ᱠᱷᱟᱡ ᱫᱚ ᱛᱟᱭᱚᱢ ᱫᱚ ᱚᱱᱮ ᱡᱟᱦᱟᱸ ᱞᱮᱠᱟ ᱠᱟᱹᱢᱤ ᱦᱚᱪᱚ ᱠᱚᱣᱟ, ᱡᱟᱦᱟᱸ ᱞᱮᱠᱟ ᱛᱷᱟᱹᱨᱤ ᱵᱟᱹᱴᱤ ᱜᱟᱥᱟᱣ, ᱠᱤᱪᱨᱤᱡ ᱥᱟᱯᱷᱟ, ᱱᱚᱜᱼᱚ ᱱᱚᱝᱠᱟᱱᱟᱜ ᱠᱟᱹᱢᱤ ᱨᱮ ᱡᱚᱲᱟᱣᱮ ᱛᱟᱦᱮᱸ ᱠᱟᱱᱟ᱾ ᱚᱸᱰᱮ ᱢᱟᱠᱚ ᱤᱫᱤ ᱠᱮᱫᱮᱭᱟ, ᱚᱠᱚᱭ ᱠᱟᱱ ᱛᱟᱭᱟ ᱠᱚ ᱜᱚᱜᱚ ᱵᱟᱵᱟ, ᱱᱩᱠᱩ ᱢᱟ ᱵᱟᱭ ᱫᱤᱥᱟᱹᱭᱮᱫ ᱠᱚᱣᱟ, ᱠᱷᱟᱹᱞᱤ ᱧᱩᱛᱩᱢ ᱜᱮ ᱵᱟᱰᱟᱭ ᱠᱟᱱᱟ᱾ ᱟᱫᱚ ᱱᱚᱝᱠᱟ ᱠᱟᱛᱮ ᱚᱱᱛᱮ ᱨᱮᱜᱮ ᱩᱱᱤ ᱠᱟᱹᱢᱤ ᱠᱟᱱ ᱛᱟᱦᱮᱱᱟ᱾ ᱟᱫᱚ ᱠᱟᱹᱢᱤ ᱠᱟᱹᱢᱤ ᱛᱮ ᱩᱱᱤ ᱫᱚ ᱡᱟᱦᱟᱸᱭ ᱫᱚ ᱛᱷᱟᱯᱟ ᱧᱩᱛᱩᱢᱟᱱ ᱡᱟᱹᱛ, ᱡᱟᱦᱟᱸ ᱫᱚ ᱴᱟᱭᱴᱮᱞ ᱠᱟᱱ ᱛᱟᱭᱟ ᱥᱤᱵᱨᱟᱡᱽ ᱛᱷᱟᱯᱟ, ᱩᱱᱤ ᱥᱟᱛᱮ ᱧᱟᱯᱟᱢ ᱠᱟᱛᱮ ᱩᱱᱤ ᱡᱚᱠᱷᱚᱱᱮ ᱯᱨᱚᱯᱳᱡᱽ ᱠᱮᱫᱮᱭᱟ, ᱢᱤᱫ ᱠᱟᱛᱷᱟ ᱨᱮ ᱢᱮᱱ ᱜᱟᱱᱚᱜᱼᱟ, ᱩᱱᱤ ᱡᱚᱠᱷᱚᱱᱮ ᱵᱟᱯᱞᱟ ᱨᱮᱱᱟᱜ ᱠᱟᱛᱷᱟᱭ ᱢᱮᱛᱟ ᱫᱮᱭᱟ, ᱟᱫᱚᱭ ᱢᱮᱱᱫᱟ, "ᱴᱷᱤᱠ ᱜᱮᱭᱟ ᱛᱚᱵᱮ, ᱤᱧ ᱟᱢ ᱥᱟᱛᱮᱧ ᱵᱟᱯᱞᱟᱜᱼᱟ᱾" ᱱᱚᱝᱠᱟ ᱠᱟᱛᱮ ᱵᱟᱯᱞᱟ ᱦᱩᱭᱮᱱ ᱛᱟᱹᱠᱤᱱᱟ᱾ ᱵᱟᱯᱞᱟ ᱠᱟᱛᱮ ᱱᱤᱛᱚᱜ ᱜᱤᱫᱽᱨᱟᱹ ᱦᱚᱸ ᱢᱮᱱᱟᱜ ᱠᱤᱱ ᱛᱟᱹᱠᱤᱱᱟ᱾ ᱛᱚ ᱚᱸᱰᱮ ᱱᱟᱯᱟᱭ ᱜᱮ ᱢᱮᱱᱟᱭᱟ, ᱱᱚᱝᱠᱟ ᱜᱮ ᱞᱟᱹᱭ ᱦᱚᱪᱚᱭᱮᱫ ᱠᱟᱱᱟ, ᱡᱟᱦᱟᱸ ᱫᱚ ᱯᱷᱳᱱ ᱛᱮ ᱩᱱᱤ ᱥᱟᱶ ᱨᱚᱯᱚᱲ ᱦᱩᱭ ᱞᱮᱱᱟ᱾ ᱟᱨ ᱱᱤᱛᱚᱜ ᱫᱚ ᱩᱱᱤᱭᱟᱜ ᱛᱮᱛᱟᱝ ᱫᱚ ᱦᱩᱭᱩᱜ ᱠᱟᱱᱟ ᱡᱮ ᱡᱟᱦᱟᱸᱭ ᱤᱧ ᱨᱮᱱ ᱜᱚᱜᱚ ᱵᱟᱵᱟ ᱢᱮᱱᱟᱜ ᱠᱚᱣᱟ, ᱩᱱᱠᱩ ᱤᱧ ᱧᱮᱞ ᱥᱟᱱᱟᱧ ᱠᱟᱱᱟ, ᱩᱱᱠᱩ ᱥᱟᱶᱛᱮ ᱨᱚᱲ ᱥᱟᱱᱟᱧ ᱠᱟᱱᱟ᱾ ᱱᱚᱣᱟ ᱞᱟᱹᱜᱤᱫ ᱜᱮ ᱩᱱᱤ ᱢᱮᱱᱮᱫ ᱠᱟᱱᱟ, ᱯᱞᱤᱡᱽ ᱫᱤᱥᱚᱢ ᱨᱮᱱ ᱦᱚᱲ ᱜᱚᱲᱚᱣᱟᱹᱧ ᱯᱮ᱾ ᱥᱳᱥᱟᱞ ᱢᱤᱰᱤᱭᱟ ᱢᱟ ᱱᱤᱛᱚᱜ ᱢᱮᱱᱟᱜ ᱜᱮᱭᱟ, ᱜᱚᱴᱟ ᱫᱤᱥᱚᱢ ᱨᱮᱱ ᱦᱚᱲ ᱠᱚ ᱧᱮᱞᱮᱫ ᱠᱟᱱᱟ᱾ ᱟᱫᱚ ᱱᱚᱣᱟ ᱛᱟᱞᱟᱛᱮ ᱯᱟᱥᱮᱡ ᱥᱟᱸᱫᱮᱥ ᱥᱮᱴᱮᱨᱚᱜ, ᱩᱱᱠᱩ ᱡᱟᱦᱟᱸᱭ ᱤᱧ ᱨᱮᱱ ᱜᱚᱜᱚ ᱵᱟᱵᱟ ᱢᱮᱱᱟᱜ ᱠᱚᱣᱟ, ᱤᱧ ᱨᱮᱱ ᱵᱚᱭᱦᱟ ᱠᱚ ᱡᱟᱦᱟᱸᱭ ᱢᱮᱱᱟᱜ ᱠᱚᱣᱟ᱾ ᱟᱫᱚ ᱚᱱᱮ ᱯᱟᱹᱦᱤᱞ ᱨᱮ ᱵᱟᱹᱧ ᱠᱤᱥᱟᱹ ᱠᱮᱫᱟ, ᱡᱟᱦᱟᱸᱭ ᱜᱚᱜᱚ ᱵᱟᱵᱟ ᱨᱮᱱ ᱟᱭᱢᱟ ᱜᱟᱱ ᱜᱤᱫᱽᱨᱟᱹ ᱠᱚ ᱦᱩᱭᱩᱜᱼᱟ ᱥᱮ, ᱩᱱᱠᱩ ᱜᱚᱜᱚ ᱵᱟᱵᱟ ᱫᱚ ᱜᱤᱫᱽᱨᱟᱹ ᱠᱚ ᱟᱹᱠᱷᱨᱤᱧ ᱠᱚᱣᱟ᱾ ᱟᱫᱚ ᱱᱚᱝᱠᱟᱱᱟᱜ ᱜᱷᱚᱴᱚᱱᱟ ᱜᱮ ᱯᱟᱥᱮᱡ ᱱᱩᱭ ᱠᱩᱲᱤ ᱥᱟᱶ ᱦᱚᱸ ᱦᱩᱭ ᱟᱠᱟᱱᱟ᱾ ᱡᱟᱦᱟᱸ ᱞᱮᱠᱟ ᱱᱚᱰᱮ ᱧᱮᱞᱚᱜ ᱠᱟᱱᱟ ᱡᱮ ᱱᱩᱠᱩ ᱫᱚ ᱪᱷᱚ ᱵᱚᱭᱦᱟ ᱠᱚ, ᱢᱟᱱᱮ ᱛᱩᱨᱩᱭ ᱵᱚᱭᱦᱟ ᱠᱩᱲᱤ ᱜᱮ ᱢᱮᱱᱟᱜ ᱠᱚᱣᱟ, ᱴᱷᱤᱠ ᱜᱮᱭᱟ? ᱛᱩᱨᱩᱭ ᱵᱚᱭᱦᱟ ᱠᱩᱲᱤ ᱢᱟᱱᱮ ᱯᱮ ᱵᱩᱡᱷᱟᱹᱣᱮᱫ ᱠᱟᱱ ᱜᱮᱭᱟ ᱚᱠᱟ ᱞᱮᱠᱟ ᱜᱚᱜᱚ ᱵᱟᱵᱟ ᱛᱟᱞᱟᱨᱮ ᱪᱟᱯ᱾ ᱢᱮᱱᱠᱷᱟᱱ ᱪᱟᱯ ᱡᱩᱫᱤᱢ ᱵᱩᱡᱷᱟᱹᱣᱮᱫ ᱠᱟᱱᱟ, ᱩᱱᱟᱹᱜ ᱰᱷᱮᱨ ᱪᱮᱫᱟᱜ ᱮᱢ ᱡᱟᱱᱟᱢᱮᱫ ᱠᱚᱣᱟ, ᱥᱮ ᱵᱟᱝ? ᱟᱫᱚ ᱱᱚᱰᱮ ᱦᱟᱸᱜ ᱡᱟᱦᱟᱸ ᱜᱤᱧ ᱞᱟᱹᱭᱮᱫ ᱠᱟᱱᱟ, ᱚᱱᱟ ᱫᱚ ᱦᱩᱭᱩᱜ ᱠᱟᱱᱟᱭ, ᱢᱟᱱᱮ ᱡᱟᱦᱟᱸ ᱞᱮᱠᱟ ᱩᱱᱤ ᱠᱩᱲᱤ ᱜᱤᱫᱽᱨᱟᱹ ᱟᱡ ᱜᱚᱜᱚ ᱵᱟᱵᱟᱣᱟᱜ ᱡᱟᱦᱟᱸ ᱪᱮᱦᱨᱟ, ᱡᱟᱦᱟᱸ ᱞᱮᱠᱟ ᱠᱤᱱ ᱧᱮᱞᱚᱜᱼᱟ, ᱚᱱᱟ ᱢᱟ ᱵᱟᱭ ᱫᱤᱥᱟᱹᱭᱮᱫ ᱠᱟᱱᱟ, ᱥᱮ ᱟᱡ ᱨᱮᱱ ᱢᱮᱥᱨᱟ ᱛᱮᱫ ᱛᱟᱠᱚ ᱪᱮᱫ ᱞᱮᱠᱟ ᱠᱚ ᱧᱮᱞᱚᱜᱼᱟ, ᱚᱱᱟ ᱢᱟ ᱵᱟᱭ ᱫᱤᱥᱟᱹᱭᱮᱫ ᱠᱟᱱᱟ, ᱥᱮ ᱟᱡ ᱫᱤᱫᱤ ᱛᱟᱠᱚ ᱪᱮᱫ ᱞᱮᱠᱟ ᱠᱚ ᱧᱮᱞᱚᱜᱼᱟ, ᱚᱱᱟ ᱢᱟ ᱵᱟᱭ ᱫᱤᱥᱟᱹᱭᱮᱫ ᱠᱟᱱᱟ, ᱥᱟᱞᱟ ᱟᱹᱛᱩ ᱦᱚᱸ ᱵᱟᱭ ᱫᱤᱥᱟᱹᱭᱮᱫ ᱠᱟᱱᱟ᱾ ᱢᱮᱱᱠᱷᱟᱱ ᱠᱷᱟᱹᱞᱤ ᱱᱤᱭᱟᱹ ᱠᱟᱛᱷᱟᱭ ᱫᱤᱥᱟᱹᱭᱮᱫᱟ, ᱩᱱᱠᱩᱣᱟᱜ ᱧᱩᱛᱩᱢ ᱠᱷᱟᱹᱞᱤ ᱫᱤᱥᱟᱹᱭᱮᱫᱟ᱾ ᱵᱟᱵᱟᱣᱟᱜ ᱧᱩᱛᱩᱢᱮ ᱞᱟᱹᱭᱮᱫ ᱠᱟᱱᱟ ᱠᱷᱟᱰᱮ ᱢᱟᱨᱰᱤ, ᱡᱟᱦᱟᱸᱭ ᱫᱚ ᱟᱯᱟᱛ ᱛᱮᱫ, ᱟᱨ ᱮᱸᱜᱟᱛ ᱛᱮᱫ ᱫᱚᱭ ᱦᱩᱭᱩᱜ ᱠᱟᱱᱟ ᱥᱳᱱᱟ ᱦᱟᱸᱥᱫᱟ᱾ ᱟᱨ ᱱᱩᱭ ᱡᱟᱦᱟᱸᱭ ᱥᱩᱨᱩᱡᱽᱢᱩᱱᱤ ᱢᱟᱨᱰᱤ, ᱥᱩᱨᱩᱡᱽᱢᱩᱱᱤ ᱢᱟᱨᱰᱤ ᱫᱚᱭ ᱦᱩᱭᱩᱜ ᱠᱟᱱᱟ 3 ᱱᱟᱢᱵᱟᱨᱤᱡ, ᱢᱟᱱᱮ ᱯᱨᱚᱛᱷᱚᱢ, ᱫᱤᱛᱤᱭᱚ, ᱛᱨᱤᱛᱤᱭᱚ, ᱯᱟᱹᱦᱤᱞ, ᱫᱚᱥᱟᱨ ᱠᱷᱚᱡ ᱛᱮᱥᱟᱨ ᱱᱟᱢᱵᱟᱨ ᱠᱩᱲᱤ ᱠᱟᱱᱟᱭ ᱱᱩᱭ ᱥᱩᱨᱩᱡᱽᱢᱩᱱᱤ ᱢᱟᱨᱰᱤ᱾ ᱡᱟᱦᱟᱸ ᱞᱮᱠᱟ ᱯᱟᱹᱦᱤᱞ ᱡᱟᱦᱟᱸᱭ ᱫᱚ ᱟᱡ ᱫᱤᱫᱤ, ᱢᱟᱨᱟᱝ ᱩᱛᱟᱹᱨᱤᱡ ᱟᱡ ᱫᱤᱫᱤ, ᱩᱱᱤ ᱫᱚᱭ ᱦᱩᱭᱩᱜ ᱠᱟᱱᱟ ᱞᱤᱞᱢᱩᱱᱤ ᱢᱟᱨᱰᱤ᱾ ᱟᱨ ᱤᱱᱟᱹ ᱛᱟᱭᱚᱢ ᱫᱚᱥᱟᱨᱤᱡ, ᱩᱱᱤ ᱫᱚᱭ ᱦᱩᱭᱩᱜ ᱠᱟᱱᱟ ᱯᱷᱩᱞᱢᱩᱱᱤ ᱢᱟᱨᱰᱤ᱾ ᱱᱩᱠᱤᱱ ᱫᱚ ᱵᱟᱱᱟᱨ ᱟᱡ ᱫᱤᱫᱤ ᱠᱟᱱ ᱛᱟᱭᱟ ᱠᱤᱱ᱾ ᱟᱨ ᱤᱱᱟᱹ ᱛᱟᱭᱚᱢ ᱟᱡ ᱮ ᱦᱩᱭᱩᱜ ᱠᱟᱱᱟ ᱥᱩᱨᱩᱡᱽᱢᱩᱱᱤ ᱢᱟᱨᱰᱤ᱾ ᱟᱨ ᱤᱱᱟᱹ ᱛᱟᱭᱚᱢ ᱥᱳᱢᱩᱱᱤ ᱢᱟᱨᱰᱤ, ᱡᱟᱦᱟᱸᱭ ᱫᱚ 4 ᱱᱟᱢᱵᱟᱨ, ᱢᱟᱱᱮ ᱥᱩᱨᱩᱡᱽᱢᱩᱱᱤ ᱠᱷᱚᱡ ᱠᱟᱹᱴᱤᱡ᱾ ᱤᱱᱟᱹ ᱛᱟᱭᱚᱢ ᱟᱨᱦᱚᱸ ᱢᱮᱱᱟᱭᱟ 5 ᱱᱟᱢᱵᱟᱨᱤᱡ ᱠᱩᱲᱤ ᱱᱤᱞᱤᱢᱟ ᱢᱟᱨᱰᱤ᱾ ᱤᱱᱟᱹ ᱛᱟᱭᱚᱢ 6, ᱩᱱᱤ ᱫᱚᱭ ᱦᱩᱭᱩᱜ ᱠᱟᱱᱟ ᱯᱩᱞᱤᱱᱟ ᱢᱟᱨᱰᱤ᱾ ᱟᱫᱚ ᱱᱚᱝᱠᱟ ᱠᱟᱛᱮ ᱪᱷᱚ ᱵᱚᱭᱦᱟ ᱩᱛᱟᱹᱨ ᱟᱠᱚ ᱱᱩᱠᱩ ᱠᱩᱲᱤ᱾ ᱟᱫᱚ ᱪᱮᱫᱟᱜ ᱵᱟᱭ ᱟᱫᱚᱜᱼᱟ, ᱥᱮ ᱵᱟᱝ? ᱟᱫᱚ ᱥᱟᱹᱨᱤᱜᱮ, ᱢᱟᱱᱮ ᱪᱮᱫ ᱮᱢ ᱢᱮᱱᱟ, ᱟᱹᱰᱤ ᱫᱩᱠ ᱵᱩᱡᱷᱟᱹᱜᱼᱟ, ᱜᱤᱫᱽᱨᱟᱹᱢ ᱡᱟᱱᱟᱢ ᱜᱤᱰᱤ ᱠᱟᱫᱮᱭᱟ ᱟᱨᱮᱢ ᱟᱹᱠᱷᱨᱤᱧ ᱜᱤᱰᱤ ᱠᱟᱫᱮᱭᱟ᱾ ᱚᱸᱰᱮ ᱚᱠᱟ ᱞᱮᱠᱟᱭ ᱛᱟᱦᱮᱱᱟ, ᱚᱸᱰᱮ ᱚᱠᱟ ᱞᱮᱠᱟ ᱠᱚ ᱫᱚᱦᱚᱭᱮᱭᱟ, ᱚᱠᱟ ᱫᱤᱥᱚᱢ ᱪᱚᱠᱚ ᱤᱫᱤᱭᱮᱭᱟ, ᱚᱸᱰᱮ ᱫᱚ ᱩᱱᱠᱩ ᱞᱮᱠᱟ ᱠᱚ ᱫᱚᱦᱚᱭᱮᱭᱟ ᱥᱮ ᱵᱟᱝ? ᱟᱫᱚ ᱵᱟᱝ ᱡᱩᱫᱤᱢ ᱵᱷᱚᱨᱚᱱ ᱯᱳᱥᱚᱱ ᱵᱟᱢ ᱮᱢ ᱫᱟᱲᱮᱭᱟᱜᱼᱟ, ᱵᱟᱢ ᱟᱹᱥᱩᱞ ᱦᱚᱪᱚ ᱫᱟᱲᱮᱭᱟᱜᱼᱟ, ᱵᱟᱢ ᱡᱚᱢ ᱦᱚᱪᱚ ᱫᱟᱲᱮᱭᱟᱠᱚᱣᱟ, ᱛᱟᱦᱚᱞᱮ ᱪᱮᱫᱟᱜ ᱩᱱᱟᱹᱜ ᱰᱷᱮᱨᱮᱢ ᱡᱟᱱᱟᱢ ᱟᱠᱟᱫ ᱠᱚᱣᱟ? ᱱᱚᱣᱟ ᱢᱤᱫᱴᱟᱝ ᱠᱟᱛᱷᱟ ᱠᱟᱱᱟ᱾ ᱥᱟᱞᱟᱜ ᱛᱮ ᱢᱤᱫᱴᱟᱝ ᱥᱳᱥᱟᱞ ᱮᱠᱴᱤᱵᱷᱤᱥᱴ ᱱᱚᱣᱟ ᱠᱟᱛᱷᱟ ᱵᱟᱰᱟᱭ ᱥᱟᱶᱛᱮ ᱱᱩᱭ ᱡᱟᱦᱟᱸᱭ ᱫᱚ ᱥᱩᱨᱩᱡᱽᱢᱩᱱᱤ ᱢᱟᱨᱰᱤ, ᱩᱱᱤ ᱤᱧ ᱥᱟᱶᱜᱮ ᱰᱟᱭᱨᱮᱠᱴ ᱨᱚᱯᱚᱲ ᱞᱮᱱᱟᱭ ᱟᱨ ᱚᱱᱟ ᱨᱚᱯᱚᱲ ᱯᱚᱨ ᱢᱤᱫᱴᱟᱝ ᱥᱳᱥᱟᱞ ᱮᱠᱴᱤᱵᱷᱤᱥᱴ ᱥᱟᱛᱮ ᱧᱟᱯᱟᱢ ᱞᱮᱱᱟ᱾ ᱟᱫᱚ ᱱᱚᱝᱠᱟ ᱱᱚᱝᱠᱟ ᱠᱷᱚᱵᱚᱨᱤᱧ ᱞᱟᱹᱭ ᱟᱫᱮᱭᱟ᱾ ᱟᱫᱚ ᱢᱮᱱᱫᱟ, ᱱᱚᱣᱟ ᱠᱚᱫᱚ ᱚᱱᱛᱮ ᱫᱚ ᱠᱚᱢᱚᱱ ᱜᱮᱭᱟ᱾ ᱠᱟᱞᱤᱢᱯᱚᱝ, ᱫᱟᱨᱡᱤᱞᱤᱝ, ᱱᱚᱣᱟ ᱠᱚᱨᱮᱱ ᱦᱚᱲ ᱟᱹᱰᱤ ᱟᱭᱢᱟ ᱦᱚᱲ ᱢᱮᱱᱟᱜ ᱠᱚᱣᱟ ᱡᱟᱦᱟᱸᱭ ᱫᱚ ᱟᱹᱰᱤ ᱟᱭᱢᱟ ᱜᱟᱱ ᱡᱟᱦᱟᱸ ᱠᱚ ᱫᱚᱠᱟᱱ ᱠᱚ ᱢᱮᱱᱟᱜᱼᱟ, ᱚᱱᱟ ᱠᱚᱨᱮ ᱠᱚ ᱠᱟᱹᱢᱤᱭᱮᱫᱟ, ᱦᱳᱴᱮᱞ ᱠᱚᱨᱮ ᱠᱚ ᱠᱟᱹᱢᱤᱭᱮᱫᱟ, ᱦᱚᱲ ᱠᱟᱱᱟ ᱠᱚ, ᱚᱛᱷᱚᱪᱚ ᱚᱠᱟ ᱨᱮᱱ ᱠᱟᱱᱟ ᱯᱮ, ᱚᱱᱟ ᱦᱚᱸ ᱵᱟᱠᱚ ᱵᱟᱲᱟᱭᱟ᱾ ᱚᱠᱟ ᱨᱮᱱ ᱠᱟᱱᱟ ᱯᱮ, ᱚᱠᱟ ᱴᱚᱞᱟ ᱨᱮᱱ ᱠᱟᱱᱟ ᱯᱮ, ᱱᱚᱣᱟ ᱠᱚ ᱟᱹᱰᱤ ᱜᱟᱱ ᱵᱟᱠᱚ ᱵᱟᱲᱟᱭᱟ᱾ ᱦᱚᱸᱜᱼᱚ ᱱᱚᱝᱠᱟᱱᱟᱜ, ᱢᱟᱱᱮ, ᱪᱮᱫ ᱮᱢ ᱢᱮᱱᱟ, ᱱᱩᱠᱩ ᱫᱚ ᱮᱠᱮᱱ ᱦᱳᱭᱛᱳ ᱦᱩᱭ ᱫᱟᱲᱮᱭᱟᱜᱼᱟ ᱟᱹᱠᱷᱨᱤᱧ ᱦᱚᱲ ᱠᱟᱱᱟ ᱠᱚ, ᱥᱮ ᱠᱩᱢᱵᱽᱲᱩ ᱤᱫᱤ ᱦᱚᱲ ᱠᱟᱱᱟ ᱠᱚ, ᱱᱚᱝᱠᱟᱱ ᱠᱚ ᱠᱟᱱ ᱜᱮᱭᱟ ᱠᱚ ᱯᱟᱥᱮᱡ᱾ ᱟᱫᱚ ᱡᱟᱦᱟᱸᱭ ᱠᱟᱱ ᱜᱮᱯᱮ ᱥᱩᱨᱩᱡᱽᱢᱩᱱᱤ ᱢᱟᱨᱰᱤ ᱨᱮᱱ ᱟᱯᱟᱛ ᱮᱸᱜᱟᱛ ᱥᱮ ᱵᱚᱭᱦᱟ ᱢᱤᱥᱨᱟ ᱠᱚ ᱡᱟᱦᱟᱸᱭ ᱠᱚᱜᱮ ᱢᱮᱱᱟᱜ ᱯᱮᱭᱟ, ᱛᱮᱦᱮᱧ ᱱᱚᱣᱟ ᱵᱷᱤᱰᱤᱭᱳ ᱛᱟᱞᱟᱛᱮ ᱥᱮ ᱩᱱᱤ ᱱᱚᱣᱟ ᱜᱮ ᱞᱟᱹᱭ ᱥᱚᱫᱚᱨᱮᱫ ᱠᱟᱱᱟ, ᱟᱯᱮ ᱥᱟᱞᱟᱜ ᱧᱟᱯᱟᱢ ᱥᱟᱱᱟᱭᱮ ᱠᱟᱱᱟ, ᱨᱚᱯᱚᱲ ᱥᱟᱱᱟᱭᱮ ᱠᱟᱱᱟ, ᱟᱨ ᱩᱱᱤᱭᱟᱜ ᱱᱚᱣᱟ ᱛᱮᱛᱟᱝ ᱛᱮᱦᱮᱧ ᱚᱠᱟ ᱨᱮᱱ ᱠᱟᱱᱟᱭ, ᱚᱠᱚᱭ ᱠᱟᱱᱟᱭ, ᱚᱠᱚᱭ ᱠᱟᱱ ᱛᱟᱭᱟ ᱠᱚ ᱟᱡᱨᱮᱱ ᱮᱸᱜᱟᱛ ᱟᱯᱟᱛ, ᱱᱚᱣᱟ ᱵᱟᱰᱟᱭ ᱥᱟᱱᱟᱭᱮ ᱠᱟᱱᱟ, ᱧᱟᱯᱟᱢ ᱥᱟᱱᱟᱭᱮ ᱠᱟᱱᱟ, ᱱᱚᱣᱟ ᱠᱟᱛᱷᱟᱭ ᱫᱚᱦᱚ ᱟᱠᱟᱫᱼᱟ᱾ ᱟᱨ ᱚᱱᱟ ᱥᱟᱞᱟᱜ ᱛᱮ ᱟᱯᱮ ᱩᱱᱤ ᱡᱟᱦᱟᱸ ᱫᱚ ᱥᱩᱨᱩᱡᱽᱢᱩᱱᱤ ᱢᱟᱨᱰᱤ ᱥᱟᱶ ᱨᱚᱯᱚᱲ ᱦᱩᱭ ᱞᱮᱱᱟ, ᱚᱱᱟ ᱵᱷᱚᱭᱮᱥ ᱢᱮᱥᱮᱡᱽ ᱦᱚᱸ ᱟᱸᱡᱚᱢ ᱯᱮ᱾ ᱟᱨ ᱩᱱᱤ ᱡᱮ ᱮᱴᱟᱜ ᱡᱟᱹᱛᱤ ᱛᱟᱞᱟᱨᱮ ᱡᱟᱦᱟᱸ ᱞᱮᱠᱟ ᱪᱷᱟᱹᱛᱤᱠ ᱠᱚ ᱛᱟᱞᱟᱨᱮ ᱦᱟᱨᱟ ᱵᱩᱨᱩᱭᱮᱱᱟ, ᱦᱟᱨᱟ ᱵᱩᱨᱩ ᱠᱟᱛᱮ ᱢᱟᱱᱮ ᱡᱟᱦᱟᱸ ᱥᱟᱱᱛᱟᱞ ᱥᱚᱢᱟᱡᱽ ᱨᱮᱱᱟᱜ ᱡᱟᱦᱟᱸ ᱨᱚᱲ ᱟᱲᱟᱝ, ᱱᱚᱣᱟ ᱠᱚᱫᱚᱭ ᱦᱤᱲᱤᱧ ᱪᱟᱵᱟᱣ ᱠᱟᱜᱼᱟ᱾ ᱱᱤᱛᱚᱜ ᱫᱚ ᱚᱸᱰᱮ ᱦᱤᱱᱫᱤ ᱵᱟᱲᱟᱭᱟ ᱟᱨ ᱵᱟᱝᱞᱟ ᱛᱷᱚᱲᱟ ᱛᱷᱚᱲᱟᱭ ᱵᱟᱰᱟᱭ ᱠᱟᱱᱟ᱾ ᱟᱫᱚ ᱢᱟ ᱟᱫᱚ ᱡᱟᱦᱟᱸᱭ ᱠᱚ ᱠᱟᱱ ᱜᱮᱯᱮ, ᱚᱵᱚᱥᱥᱳᱭ ᱟᱯᱮ ᱡᱳᱜᱟᱡᱳᱜᱽ ᱯᱮ᱾ ᱯᱷᱳᱱ ᱱᱟᱢᱵᱟᱨ ᱦᱚᱸ ᱱᱚᱰᱮ ᱮᱢ ᱟᱠᱟᱜᱼᱟ᱾ ᱯᱷᱳᱱ ᱱᱟᱢᱵᱟᱨ ᱟᱯᱮ ᱱᱚᱣᱟ ᱥᱠᱨᱤᱱ ᱨᱮᱯᱮ ᱧᱮᱞ ᱧᱟᱢ ᱫᱟᱲᱮᱭᱟᱜ ᱠᱟᱱᱟ᱾ ᱱᱚᱣᱟ ᱯᱷᱳᱱ ᱱᱟᱢᱵᱟᱨ ᱛᱮ ᱟᱯᱮ ᱯᱮ ᱡᱳᱜᱟᱡᱳᱜᱟ᱾ ᱥᱟᱞᱟᱜ ᱛᱮ ᱡᱟᱦᱟᱸ ᱨᱮ ᱱᱤᱛᱚᱜ ᱮ ᱛᱟᱦᱮᱱ ᱠᱟᱱᱟ, ᱱᱩᱭ ᱫᱚ ᱱᱤᱛᱚᱜ ᱥᱤᱞᱤᱜᱩᱲᱤ ᱥᱟᱞᱵᱚᱱᱤ ᱨᱮ ᱛᱟᱦᱮᱱ ᱠᱟᱱᱟ᱾ ᱟᱨ ᱩᱱᱤ ᱡᱟᱦᱟᱸᱭ ᱟᱡ ᱡᱟᱢᱟᱭᱟᱜ ᱧᱩᱛᱩᱢ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱤᱵᱨᱟᱡᱽ ᱛᱷᱟᱯᱟ᱾ ᱟᱨ ᱟᱹᱠᱤᱱ ᱨᱮᱱ ᱡᱟᱦᱟᱸᱭ ᱜᱤᱫᱽᱨᱟᱹ ᱢᱮᱱᱟᱭᱟ, ᱩᱱᱤ ᱫᱚ ᱦᱩᱭᱩᱜ ᱠᱟᱱᱟ ᱥᱤᱵᱟᱝᱥᱤ ᱛᱷᱟᱯᱟ᱾ ᱴᱷᱤᱠ, ᱟᱨ ᱯᱷᱳᱱ ᱱᱟᱢᱵᱟᱨ ᱠᱚᱢᱟ ᱱᱚᱣᱟ ᱰᱤᱥᱯᱞᱮ ᱯᱮ ᱧᱮᱞ ᱧᱟᱢᱮᱫ ᱠᱟᱱᱟ᱾ ᱡᱟᱦᱟᱸ ᱫᱚ ᱱᱩᱭ ᱠᱩᱲᱤ ᱫᱚ ᱤᱥᱞᱟᱢᱯᱩᱨ ᱱᱤᱭᱟᱨ ᱵᱷᱤᱞᱮᱡᱽ, ᱢᱟᱱᱮ ᱤᱥᱞᱟᱢᱯᱩᱨ ᱥᱩᱨ ᱨᱮᱱᱟᱜ ᱟᱹᱛᱩ ᱴᱚᱞᱟ ᱠᱷᱚᱱ ᱟᱫ ᱞᱮᱱᱟ᱾ ᱟᱨ ᱱᱚᱣᱟ 2000 ᱥᱟᱞ ᱨᱮ ᱟᱫ ᱞᱮᱱᱟ, ᱢᱚᱴᱟᱢᱩᱴᱤ ᱟᱭᱟᱜ ᱟᱭᱰᱤᱭᱟ ᱛᱮ ᱞᱟᱹᱭᱮᱫ ᱠᱟᱱᱟ᱾ ᱟᱨ ᱱᱤᱛᱚᱜ ᱫᱚ 23 ᱵᱚᱪᱷᱚᱨ ᱜᱟᱱᱮ ᱦᱩᱭᱩᱜ ᱠᱟᱱᱟ᱾ ᱢᱟ ᱟᱫᱚ ᱡᱟᱦᱟᱸᱭ ᱜᱚᱜᱚ ᱵᱟᱵᱟ ᱢᱮᱱᱟᱜ ᱯᱮᱭᱟ, ᱚᱵᱚᱥᱥᱳᱭ ᱡᱳᱜᱟᱡᱳᱜᱽ ᱯᱮ᱾ দূরে মামা আমাকে বাড়ি থেকে নিয়ে আসে, বুঝছো? ছোটবেলা আমি পড়াশোনা করতেছি ক্লাস 2। আমি ক্লাস 2 এলপি স্কুলে পড়াশোনা করছি, ওইটা তো গভর্নমেন্ট স্কুল। সেটা আমি আমার বরকে বলছি এরকম এরকম ছিল, অল্প অল্প ধুন্দলা ধুন্দলা সা ছিল এটা মেমোরিটা। সেই করে আমার হাজবেন্ডটা নিয়ে গেছে ওইখানে, হ্যাঁ। গেছে, আমি কত দেখছি, আমি কত দেখছি, আমি কান্নাও করছি, রাগও উঠছে। তারা আমি ওখানে দেখি দেখি আমি অত মেমোরিটা হয় নাই। এখন তো পুরা ডেভেলপ হয়ে গেছে না ইসলামপুরটা। হ্যাঁ, হ্যাঁ। ওইখানে কি আছে বলো তো? আলুবাড়ির সামনে একটা নহরটা ছিল। ওই যে নহরটা কি বলছি কি, আপনি তো মার্ডি নাকি? হ্যাঁ। তো তাহলে সাঁওতালি দিয়ে কথা বলেন। কি বলছো ভাই? তাহলে সাঁওতাল দিয়ে কথা বলেন, আপনি যখন মার্ডি। হ্যাঁ, মার্ডি তো সাঁওতাল থেকে কোথা থেকে বলবো? আমি তো 7 বছর থেকে মা বাবা থেকে গুম হয়ে গেছে তো। ও, তো সব ভুলে গেছেন তাহলে? তাহলে সব ভুলে গেছে, অল্প অল্প, অল্প অল্প ধুন্দলা, অল্প অল্প, ওইটাও আমাকে মনে নাই, বুঝছো? আমি ছয়টা বোন। আমার বাবা খাডে মার্ডি, আমার মা সোনা হাঁসদা। হ্যাঁ। আমার বড় দিদি লীলমণি। একটু নিচে আছে ওই 2 নম্বরে ফুলমণি। আমি হয়ে গেছে সুরুজমণি, আমার নিচে হয়েছে সোহামণি, ওই রকম ছিল নাম। ওর নীলিমা ছিল, আর পুলিনা ছিল। ওইটা আমার বরটা বলছে, আমি ওটা ওলা কিছু চাই না। তাহলে কি বলছে, ও কত সাল থেকে আমি, কত বলো তো ভাই, আমি 23 সাল, 23 সাল হয়ে গেছে, এখন 23 চলে না, 23 সালে হয়ে গেছে আমি মার বাবা থেকে দূরে আছি আমি, বুঝছো? আমার বাচ্চাও আছে, ছোট মেয়ে আছে একটা। আমার বর বলছে ওইটা একবার নিয়ে গেছে ওরা। ᱢᱟ ᱫᱚ ᱛᱮᱦᱮᱧᱟᱜ ᱱᱚᱣᱟ ᱵᱷᱤᱰᱤᱭᱳ ᱫᱚ ᱱᱩᱱᱟᱹᱜ ᱜᱟᱱ ᱜᱮ᱾ ᱢᱟ ᱥᱟᱱᱟᱢ ᱠᱚ ᱡᱚᱦᱟᱨ᱾